ᱟᱢᱜᱮ ᱤᱧᱤᱡ ᱯᱩᱭᱞᱩ ᱫᱩᱞᱟᱹᱲ, ᱟᱢᱜᱮ ᱢᱩᱪᱟᱹᱫ ᱦᱚᱸᱛᱤᱧ᱾ ᱟᱢ ᱠᱷᱚᱱ ᱮᱦᱚᱵ, ᱟᱢ ᱨᱮ ᱢᱩᱪᱟᱹᱫ, ᱡᱤᱭᱚᱱ ᱠᱟᱹᱦᱱᱤ ᱫᱚ ᱛᱤᱧ᱾ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱛᱨᱟ ᱡᱚᱜᱽᱫᱷᱚᱞᱟ ᱯᱟᱨᱴᱤ ᱨᱮᱱᱟᱜ ᱫᱚᱥᱟᱨ ᱵᱞᱚᱜ ᱨᱮ ᱟᱨᱚ ᱫᱚᱦᱲᱟ ᱛᱮ ᱥᱟᱹᱜᱩᱱ ᱫᱟᱨᱟᱢ ᱢᱮᱱᱟᱜᱼᱟ᱾ ᱛᱩᱯᱩᱱ ᱞᱮ ᱦᱮᱡ ᱞᱮᱱᱟ ᱥᱮᱛᱟᱜ ᱨᱮ, ᱮᱠᱫᱚᱢ ᱯᱩᱨᱟᱹ ᱛᱩᱯᱩ ᱯᱷᱟᱨᱪᱟᱭᱮᱱᱟᱞᱮ᱾ ᱱᱚᱰᱮ ᱯᱩᱠᱷᱨᱤᱴᱟ ᱟᱹᱰᱤ ᱛᱟᱜᱽᱲᱟ ᱛᱟᱦᱮᱸ ᱠᱟᱱᱟ, ᱦᱮᱸ ᱪᱮ? ᱱᱚᱝᱠᱟ ᱛᱟᱵᱚᱱ ᱱᱚᱛᱮ ᱨᱮ ᱟᱵᱚᱨᱮᱱ ᱛᱟᱵᱞᱤ ᱥᱟᱨ ᱢᱮᱱᱟᱭᱟ, ᱦᱮᱸ᱾ ᱟᱨ ᱦᱟᱱᱛᱮ ᱨᱮ ᱟᱨᱦᱚᱸ ᱢᱤᱫᱴᱟᱝ ᱛᱟᱵᱚᱱ ᱢᱚᱱᱳᱡᱽ ᱵᱟᱹᱵᱩ, ᱟᱨ ᱱᱚᱛᱮ ᱨᱮ ᱱᱩᱭ ᱞᱟᱞᱟ ᱵᱟᱹᱵᱩ ᱟᱨ ᱵᱤᱨᱵᱷᱟᱱ ᱵᱟᱹᱵᱩ ᱫᱚᱭ ᱢᱟᱲᱟᱝ ᱟᱠᱟᱱᱟ ᱦᱟᱱᱛᱮ ᱨᱮ᱾ ᱴᱷᱤᱠ ᱜᱮᱭᱟ ᱛᱟᱵᱚᱱ, ᱱᱤᱛᱚᱜ ᱱᱟᱦᱟᱜ ᱪᱮᱫ ᱞᱮ ᱪᱤᱠᱟᱹᱭᱮᱫᱼᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱛᱟᱵᱚᱱ ᱱᱤᱛᱚᱜ ᱫᱚ ᱱᱟᱦᱟᱜ ᱟᱞᱮᱭᱟᱜ ᱠᱮᱢᱯ ᱞᱮ ᱥᱮᱴᱮᱨ ᱟᱠᱟᱫᱼᱟ᱾ ᱱᱚᱣᱟ ᱫᱚ ᱱᱟᱦᱟᱜ ᱠᱩᱰᱟᱹᱢ ᱯᱟᱦᱴᱟ ᱠᱟᱱᱟ, ᱦᱮᱸ ᱪᱮ? ᱱᱚᱣᱟ ᱫᱚ ᱟᱨ ᱪᱮᱛᱟᱱ ᱠᱟᱱᱟ ᱱᱟᱦᱟᱜ, ᱢᱤᱫ ᱛᱟᱞᱟ ᱪᱮᱛᱟᱱ ᱠᱟᱱᱟ ᱱᱟᱦᱟᱜ ᱱᱚᱣᱟ ᱫᱚ, ᱦᱮᱸ ᱪᱮ? ᱪᱷᱟᱸᱫᱽ ᱨᱮ ᱢᱮᱱᱟᱜ ᱞᱮᱭᱟ ᱱᱤᱛᱚᱜ ᱫᱚ, ᱠᱩᱰᱟᱹᱢ ᱯᱟᱦᱴᱟ ᱪᱷᱟᱸᱫᱽ ᱨᱮ, ᱦᱮᱸ ᱪᱮ? ᱱᱚᱰᱮ ᱟᱫᱚ ᱱᱟᱦᱟᱜ ᱞᱩᱜᱽᱲᱤ ᱠᱚᱞᱮ ᱛᱟᱥᱮᱭᱮᱫᱼᱟ᱾ ᱱᱚᱛᱮ ᱨᱮ ᱵᱤᱨᱵᱷᱟᱱ ᱵᱟᱹᱵᱩᱭ ᱛᱟᱥᱮ ᱦᱩᱭ ᱠᱚᱜᱼᱟ᱾ ᱢᱮᱱᱟᱜᱼᱟ, ᱡᱟᱭᱜᱟ ᱢᱮᱱᱟᱜᱼᱟ ᱥᱮ ᱵᱟᱝ? ᱟᱫᱚ ᱡᱟ ᱦᱳ ᱱᱟᱦᱟᱜ ᱢᱤᱫᱴᱟᱝ ᱵᱚᱭᱦᱟ ᱛᱟᱵᱚᱱ ᱱᱟᱦᱟᱜ ᱥᱩᱱᱤᱞ ᱢᱟᱨᱰᱤ ᱱᱟᱦᱟᱜ ᱠᱚᱢᱮᱱᱴ ᱞᱮᱫ ᱛᱟᱵᱚᱣᱟᱭ ᱡᱮ, "ᱫᱟᱫᱟ, ᱡᱟᱛᱨᱟ ᱡᱚᱜᱽᱫᱷᱚᱞᱟ ᱠᱮᱢᱯ ᱫᱚ ᱱᱟᱦᱟᱜ ᱚᱠᱟᱨᱮ ᱢᱮᱱᱟᱜᱼᱟ?" ᱦᱮᱸ ᱪᱮ? ᱟᱫᱚ ᱥᱩᱱᱤᱞ ᱢᱟᱨᱰᱤ ᱵᱚᱭᱦᱟ ᱛᱟᱵᱚᱱ ᱞᱟᱹᱭᱟᱢ ᱠᱟᱱ ᱛᱟᱵᱚᱣᱟ ᱡᱮ ᱱᱚᱣᱟ ᱡᱟᱛᱨᱟ ᱡᱚᱜᱽᱫᱷᱚᱞᱟ ᱠᱮᱢᱯ ᱫᱚ ᱱᱟᱦᱟᱜ ᱡᱟᱢᱥᱚᱞᱟ ᱨᱮ ᱢᱮᱱᱟᱜᱼᱟ, ᱦᱮᱸ ᱪᱮ? ᱱᱚᱣᱟ ᱫᱚᱠᱚ ᱢᱮᱛᱟᱜᱼᱟ ᱡᱟᱢᱥᱚᱞᱟ, ᱢᱟᱱᱮ ᱡᱷᱟᱲᱠᱷᱚᱸᱰ ᱵᱚᱰᱟᱨ, ᱡᱷᱟᱲᱠᱷᱚᱸᱰ ᱵᱚᱰᱟᱨ ᱥᱩᱨ ᱨᱮ ᱱᱟᱦᱟᱜ, ᱱᱚᱣᱟ ᱡᱟᱢᱥᱚᱞᱟ ᱫᱚ ᱱᱟᱦᱟᱜ ᱩᱲᱤᱥᱥᱟ ᱜᱮ ᱯᱟᱲᱟᱜᱼᱟ᱾ ᱟᱨ ᱯᱩᱨᱟᱹ ᱮᱠᱫᱚᱢ ᱟᱞᱮ ᱱᱟᱦᱟᱜ ᱡᱟᱦᱟᱸ ᱡᱟᱢᱥᱮᱫᱽᱯᱩᱨ ᱠᱷᱚᱱᱟᱜ ᱡᱟᱦᱟᱸ ᱱᱟᱦᱟᱜ ᱵᱚᱦᱲᱟᱜᱩᱲᱟᱹ, ᱵᱚᱦᱲᱟᱜᱩᱲᱟᱹ ᱠᱷᱚᱱᱟᱜ ᱡᱟᱦᱟᱸ ᱱᱟᱦᱟᱜ ᱵᱟᱨᱤᱯᱟᱫᱟ ᱨᱳᱰ ᱢᱮᱱᱟᱜ ᱫᱚ, ᱚᱱᱟ ᱨᱳᱰ ᱨᱮ ᱢᱮᱱᱟᱜᱼᱟ, ᱦᱮᱸ ᱪᱮ? ᱴᱷᱤᱠ ᱜᱮᱭᱟ ᱛᱟᱵᱚᱱ, ᱛᱚ ᱱᱤᱛᱚᱜ ᱱᱟᱦᱟᱜ ᱪᱮᱫ ᱠᱚᱞᱮ ᱪᱤᱠᱟᱹᱭᱮᱫᱼᱟ, ᱫᱮᱞᱟ ᱵᱚᱱ᱾ ᱟᱫᱚ ᱛᱟᱵᱚᱱ ᱱᱤᱛᱚᱜ ᱫᱚ ᱱᱟᱦᱟᱜ ᱵᱷᱤᱛᱤᱨ ᱥᱮᱱ ᱞᱮ ᱵᱚᱞᱚ ᱦᱮᱡ ᱟᱠᱟᱱᱟ, ᱟᱨ ᱱᱚᱰᱮ ᱱᱟᱦᱟᱜ ᱟᱵᱚᱨᱮᱱ ᱵᱤᱴᱤ ᱛᱟᱠᱚ, ᱵᱮᱴᱟ ᱛᱟᱠᱚ ᱯᱩᱨᱟᱹ ᱟᱵᱚᱣᱟᱜ ᱨᱩᱢ ᱠᱚ ᱥᱟᱯᱷᱟᱭᱮᱫᱼᱟ, ᱢᱟᱱᱮ ᱱᱟᱦᱟᱜ ᱨᱤᱦᱟᱨᱥᱮᱞ ᱨᱩᱢ, ᱦᱮᱸ ᱪᱮ? ᱯᱩᱨᱟᱹ ᱱᱚᱣᱟ ᱨᱤᱦᱟᱨᱥᱮᱞ ᱦᱚᱞ ᱠᱟᱱᱟ, ᱟᱫᱚ ᱱᱚᱣᱟ ᱞᱮ ᱥᱟᱯᱷᱟᱭᱮᱫᱼᱟ ᱞᱮ, ᱦᱮᱸ ᱪᱮ? ᱟᱫᱚ ᱟᱞᱮ ᱫᱚᱞᱮ ᱠᱚᱭᱚᱜ ᱟᱠᱟᱫᱼᱟ ᱠᱷᱟᱹᱞᱤ, ᱵᱮᱴᱟ ᱟᱨ ᱵᱤᱴᱤ ᱛᱟᱠᱚ ᱠᱚ ᱪᱷᱩᱴᱟᱹᱣ ᱟᱠᱟᱱᱟ᱾ ᱯᱩᱨᱟᱹ ᱯᱷᱤᱱᱟᱭᱤᱞ ᱠᱚ ᱮᱢ ᱟᱠᱟᱫᱼᱟ, ᱯᱩᱨᱟᱹ ᱱᱚᱣᱟ ᱠᱚᱨᱮ ᱩᱦᱟᱹ ᱛᱟᱲᱟᱢ ᱵᱟᱭ ᱜᱟᱱᱚᱜᱼᱟ, ᱯᱩᱨᱟᱹ ᱢᱟᱨᱵᱮᱞ ᱛᱮᱜᱮ ᱱᱟᱦᱟᱜ ᱠᱚ ᱪᱤᱠᱟᱹᱲ ᱟᱠᱟᱫᱼᱟ, ᱦᱮᱸ ᱪᱮ? ᱱᱚᱣᱟ ᱠᱚᱨᱮ ᱩᱦᱟᱹᱢ ᱛᱟᱲᱟᱢ ᱟᱠᱟᱫ ᱠᱷᱟᱱ ᱞᱮᱸᱡᱮᱫᱚᱜ ᱟᱢ᱾ ᱵᱤᱴᱤ, ᱵᱟᱹᱭ ᱵᱟᱹᱭ ᱛᱮ ᱛᱟᱲᱟᱢ ᱯᱮ, ᱦᱳᱭ᱾ ᱦᱮᱸ, ᱯᱩᱨᱟᱹ ᱱᱚᱰᱮ ᱟᱫᱚ ᱯᱩᱨᱟᱹ ᱠᱚ ᱥᱟᱯᱷᱟᱭᱮᱫ ᱛᱟᱵᱚᱣᱟ᱾ ᱥᱟᱯᱷᱟ ᱦᱩᱭ ᱞᱮᱠᱷᱟᱱ ᱠᱚ ᱟᱫᱚ ᱱᱟᱦᱟᱜ ᱡᱟᱦᱟᱱᱟᱜ ᱪᱮᱫ ᱠᱚ ᱱᱟᱦᱟᱜ ᱱᱟᱥᱛᱟ ᱢᱮᱱᱟᱜᱼᱟ᱾ ᱟᱨ ᱱᱚᱛᱮ ᱨᱮ ᱱᱟᱦᱟᱜ ᱱᱩᱭ ᱢᱮᱰᱟᱢ ᱢᱤᱫᱴᱟᱝ ᱦᱮᱡ ᱮᱱ ᱛᱟᱵᱚᱣᱟ᱾ ᱱᱟᱯᱟᱭ ᱜᱮᱛᱚ? ᱱᱟᱯᱟᱭ ᱜᱮ᱾ ᱦᱮᱸ, ᱦᱮᱸ᱾ ᱱᱩᱭ ᱫᱚ ᱵᱟᱯᱮ ᱴᱷᱤᱠᱟᱹ ᱟᱠᱟᱫᱮ ᱠᱷᱟᱱ ᱴᱷᱤᱠᱟᱹᱭ ᱯᱮ᱾ ᱟᱞᱮ ᱥᱟᱞᱟᱜ ᱢᱮᱱᱟᱭ ᱜᱮᱭᱟ ᱱᱟᱦᱟᱜ, ᱟᱨ ᱴᱷᱤᱠᱟᱹᱭ ᱜᱮᱭᱟ ᱯᱮ ᱱᱟᱦᱟᱜ ᱚᱠᱚᱭ ᱠᱟᱱᱟᱭ, ᱦᱮᱸ ᱪᱮ? ᱟᱯᱮ ᱱᱟᱦᱟᱜ ᱠᱷᱟᱹᱞᱤ ᱠᱚᱱᱴᱤᱱᱤᱭᱩ ᱛᱟᱦᱮᱱ ᱛᱟᱵᱚᱱ ᱯᱮ, ᱦᱮᱸ ᱪᱮ? ᱟᱞᱚᱯᱮ ᱦᱟᱱᱛᱮ ᱱᱟᱛᱮ ᱵᱟᱲᱟᱜᱼᱟ᱾ ᱱᱚᱜᱼᱚᱭ ᱛᱟᱵᱚᱱ ᱛᱷᱟᱹᱨᱤ ᱠᱚ ᱱᱟᱦᱟᱜ, ᱴᱤᱴᱤ ᱠᱚ, ᱟᱨ ᱡᱚᱢᱟᱜ ᱠᱚᱫᱚ ᱱᱟᱦᱟᱜ ᱚᱠᱟᱨᱮ ᱢᱮᱱᱟᱜᱼᱟ? ᱟᱨ ᱱᱚᱣᱟ ᱫᱚ ᱱᱟᱦᱟᱜ ᱠᱤᱪᱮᱱ ᱠᱟᱱ ᱛᱟᱵᱚᱱᱟ, ᱯᱩᱨᱟᱹ ᱥᱟᱯᱷᱟᱜ ᱠᱟᱱᱟ ᱜᱚᱴᱟ ᱵᱷᱟᱹᱭ, ᱦᱮᱸ ᱪᱮ? ᱢᱟᱹᱨ᱾ ᱟᱫᱚ ᱛᱟᱵᱚᱱ ᱱᱚᱝᱠᱟ ᱞᱮ ᱢᱚᱱᱮ ᱠᱮᱜᱼᱟ ᱡᱮ ᱪᱮᱫ ᱠᱚ ᱛᱮᱭᱟᱨ ᱟᱠᱟᱜᱼᱟ, ᱫᱮᱞᱟ ᱵᱚᱱ ᱧᱮᱞ ᱩᱛᱟᱹᱨ ᱞᱮᱜᱮ᱾ ᱟᱨ ᱡᱩᱫᱤ ᱜᱟᱱᱚᱜ ᱠᱷᱟᱱ ᱫᱚ ᱪᱮᱛᱟᱱ ᱥᱮᱱ ᱨᱟᱠᱟᱵ ᱠᱟᱛᱮ ᱪᱮᱛᱟᱱ ᱥᱮᱱ ᱨᱮᱵᱚᱱ ᱡᱚᱢᱟ᱾ ᱟᱵᱚᱣᱟᱜ ᱠᱟᱹᱢᱤ ᱜᱮᱵᱚᱱ ᱞᱚᱜᱚᱱᱟ, ᱵᱟᱝ? ᱪᱮᱫ? ᱞᱟᱹᱰᱩ? ᱩᱱᱤ ᱞᱟᱹᱰᱩ ᱵᱤᱴᱤ ᱠᱟᱱᱟᱭ ᱱᱟᱦᱟᱜ ᱩᱱᱤ ᱫᱚ᱾ ᱟᱨ ᱦᱳᱭ, ᱱᱚᱣᱟ ᱢᱩᱪᱟᱹᱫ ᱨᱮ ᱡᱟᱦᱟᱸᱭ ᱢᱮᱱᱟᱭ ᱫᱚ ᱟᱞᱮ ᱵᱤᱴᱤ ᱞᱟᱹᱰᱩ ᱵᱤᱴᱤ, ᱦᱮᱸ ᱪᱮ? ᱦᱤᱲᱤᱧ ᱟᱠᱟᱫᱟᱹᱧ ᱦᱚᱞᱟ ᱞᱟᱹᱰᱩ ᱠᱤᱨᱤᱧ, ᱟᱫᱚ ᱚᱱᱟᱜᱮ ᱱᱟᱦᱟᱜ ᱛᱮᱦᱮᱧ ᱟᱫᱚ ᱩᱭᱦᱟᱹᱨ ᱟᱹᱫᱤᱧᱟ ᱱᱟᱦᱟᱜ᱾ ᱟᱫᱚ ᱦᱚᱞᱟ ᱢᱟ ᱵᱮᱥᱛᱚ ᱧᱚᱜ ᱨᱮ ᱛᱟᱦᱮᱸ᱾ ᱱᱚᱣᱟ ᱛᱟᱵᱚ ᱢᱮᱱᱟᱜᱼᱟ ᱵᱟᱥᱠᱮ ᱫᱟᱜ ᱢᱟᱹᱰᱤ᱾ ᱱᱚᱰᱮ᱾ ᱟᱨ ᱱᱚᱣᱟ ᱛᱟᱵᱚ ᱢᱮᱱᱟᱜᱼᱟ, ᱮ ᱵᱟᱵᱟ, ᱪᱮᱫ ᱨᱟᱥᱮ? ᱡᱤᱞ ᱨᱟᱥᱮ ᱞᱮᱠᱟ ᱧᱮᱞᱚᱜ ᱠᱟᱱ ᱫᱚ᱾ ᱱᱚᱣᱟ ᱫᱚ ᱨᱟᱥᱮ ᱠᱟᱱᱟ, ᱦᱮᱸ? ᱜᱷᱩᱜᱽᱱᱤ᱾ ᱜᱷᱩᱜᱽᱱᱤ? ᱦᱳᱭ᱾ ᱚ, ᱱᱚᱣᱟ ᱫᱚ ᱱᱟᱦᱟᱜ ᱜᱷᱩᱜᱽᱱᱤ ᱠᱟᱱᱟ ᱟᱨ ᱱᱚᱣᱟ ᱫᱚ ᱵᱟᱥᱠᱮ ᱫᱟᱜ ᱢᱟᱹᱰᱤ᱾ ᱦᱳᱭ᱾ ᱟᱨ ᱠᱷᱟᱹᱡᱟᱹᱲᱤ ᱢᱮᱱᱟᱜᱼᱟ? ᱠᱷᱟᱹᱡᱟᱹᱲᱤ ᱫᱚ ᱦᱟᱸᱰᱮ ᱢᱮᱱᱟᱜᱼᱟ᱾ ᱟᱫᱚ ᱛᱟᱵᱚᱱ ᱱᱚᱣᱟ ᱫᱚ ᱱᱟᱦᱟᱜ ᱥᱴᱳᱨ ᱨᱩᱢ ᱠᱟᱱ ᱛᱟᱞᱮᱭᱟ, ᱦᱮᱸ ᱥᱮ? ᱟᱨ ᱱᱚᱰᱮ ᱱᱟᱦᱟᱜ ᱪᱮᱫ ᱠᱚ ᱱᱟᱦᱟᱜ ᱢᱮᱱᱟᱜᱼᱟ, ᱡᱷᱚᱛᱚ ᱫᱚ ᱵᱟᱹᱧ ᱫᱮᱠᱷᱟᱣ ᱯᱮᱭᱟ᱾ ᱛᱚ ᱱᱤᱛᱚᱜ ᱱᱟᱦᱟᱜ ᱡᱟᱦᱟᱸ ᱞᱮ ᱡᱚᱢᱟ, ᱚᱱᱟᱧ ᱫᱮᱠᱷᱟᱣ ᱯᱮ ᱠᱟᱱᱟ, ᱦᱮᱸ ᱪᱮ? ᱱᱚᱜᱼᱚᱭ ᱛᱟᱨᱟ ᱱᱤᱛᱚᱜ ᱫᱚᱞᱮ ᱡᱚᱢᱟ ᱱᱟᱦᱟᱜ ᱱᱚᱣᱟ ᱠᱷᱟᱹᱡᱟᱹᱲᱤ᱾ ᱦᱮᱸ, ᱱᱚᱣᱟ ᱠᱷᱟᱹᱡᱟᱹᱲᱤ ᱱᱚᱣᱟ ᱛᱷᱟᱹᱨᱤ ᱨᱮᱞᱮ ᱮᱢᱟ ᱟᱨ ᱜᱷᱩᱜᱽᱱᱤ ᱥᱟᱞᱟᱜ ᱢᱮᱥᱟ ᱠᱟᱛᱮ᱾ ᱱᱚᱛᱮ ᱨᱮ ᱱᱟᱦᱟᱜ ᱢᱚᱱᱳᱡᱽ ᱵᱟᱹᱵᱩ ᱪᱮᱫ ᱮ ᱧᱟᱢ ᱟᱠᱟᱫᱼᱟ ᱦᱟᱯᱮ? ᱥᱟᱞᱟᱰ ᱮ ᱵᱮᱱᱟᱣᱟ᱾ ᱦᱟᱸᱰᱮ ᱤᱭᱟᱹ ᱢᱮᱱᱟᱜᱼᱟ, ᱯᱮᱸᱭᱟᱡᱽ ᱢᱮᱱᱟᱜᱼᱟ᱾ ᱥᱟᱞᱟᱰ ᱵᱟᱱᱟᱭᱮᱜᱟ? ᱦᱚᱸ, ᱥᱟᱞᱟᱰ ᱵᱟᱱᱟᱭᱮᱜᱟ᱾ ᱪᱚᱞᱚ᱾ ᱵᱚᱦᱩᱛ ᱟᱪᱪᱷᱟ ᱛᱟᱨᱤᱠᱟ ᱥᱮ᱾ ᱪᱚᱞᱚ᱾ ᱜᱟᱡᱚᱨ ᱦᱮ, ᱜᱟᱡᱚᱨ ᱦᱮ᱾ ᱠᱷᱟᱹᱡᱟᱹᱲᱤ ᱱᱚᱜᱼᱚ ᱱᱚᱝᱠᱟ ᱞᱟᱫᱮ ᱦᱩᱭᱱᱟ, ᱢᱟᱱᱮ ᱞᱩ ᱦᱩᱭᱱᱟ᱾ ᱛᱟᱯᱚᱨᱮ ᱢᱮᱰᱟᱢ ᱮ ᱟᱹᱜᱩ ᱠᱮᱜᱼᱟ ᱱᱚᱜᱼᱚᱭ ᱛᱟᱵᱚᱱ ᱫᱟᱹᱞ ᱨᱟᱥᱮ, ᱵᱟᱝ ᱜᱷᱩᱜᱽᱱᱤ, ᱯᱟᱪᱮ? ᱜᱷᱩᱜᱽᱱᱤ᱾ ᱟᱹᱰᱤ ᱱᱟᱯᱟᱭ ᱢᱮᱰᱟᱢ ᱠᱟᱱ ᱛᱟᱵᱚᱣᱟᱭ᱾ ᱚᱠᱚᱭ ᱦᱚᱸ ᱵᱟᱠᱚ ᱡᱚᱜᱟᱣ ᱡᱚᱛᱚᱱᱮᱫ ᱞᱮᱭᱟ᱾ ᱟᱞᱮ ᱡᱚᱜᱟᱣ ᱨᱮ ᱯᱩᱨᱟᱹ ᱢᱮᱱᱟᱭᱟ ᱵᱩᱡᱷᱟᱹᱣ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱤᱫᱴᱟᱝ ᱟᱫᱚ ᱢᱟᱱᱮ ᱩᱵ ᱦᱩᱭᱩᱜᱼᱟ ᱥᱮ ᱤᱫᱤ ᱦᱩᱭᱩᱜᱼᱟ? ᱩᱵ ᱦᱩᱭᱩᱜᱼᱟ᱾ ᱱᱚᱣᱟ ᱫᱚᱞᱮ ᱩᱵᱟ ᱱᱚᱰᱮ᱾ ᱦᱮᱸ? ᱪᱚᱲᱟᱜ ᱜᱮᱭᱟ ᱛᱚ? ᱚᱱᱟ ᱫᱚ ᱥᱚᱲᱮ ᱦᱩᱭᱩᱜᱼᱟ᱾ ᱟᱪᱪᱷᱟ, ᱡᱟᱦᱟᱸ ᱞᱮᱠᱟ ᱜᱮ ᱱᱟᱦᱟᱜ ᱱᱤᱛᱚᱜ ᱫᱚ ᱠᱟᱹᱴᱤᱡ ᱩᱵ ᱟᱠᱟᱫᱼᱟ ᱟᱨ ᱠᱟᱹᱴᱤᱡ ᱫᱚ ᱤᱫᱤ ᱦᱩᱭᱩᱜᱼᱟ᱾ ᱡᱚᱠᱷᱚᱱ ᱢᱮᱰᱟᱢ ᱟᱞᱮ ᱥᱮᱵᱟᱭᱮᱫ ᱞᱮᱭᱟ ᱟᱨ ᱟᱡ ᱮ ᱞᱟᱹᱭᱮᱜᱼᱟ, ᱤᱫᱤ ᱯᱮ, ᱟᱫᱚ ᱟᱡᱟᱜ ᱠᱟᱛᱷᱟ ᱦᱚᱸ ᱫᱚᱦᱚ ᱫᱚᱨᱠᱟᱨ, ᱦᱮᱸ ᱪᱮ? ᱪᱚᱞᱚ, ᱛᱟᱵᱚᱱ ᱱᱚᱰᱮ ᱥᱟᱢᱟᱱ ᱠᱚᱞᱮ ᱫᱚᱦᱚ ᱟᱠᱟᱫᱼᱟ᱾ ᱟᱨ ᱠᱤᱪᱷᱩ ᱫᱚ ᱱᱟᱜ ᱪᱟᱞᱟᱣᱮᱱᱟ᱾ ᱛᱟᱨᱯᱚᱨᱮ ᱢᱚᱱᱳᱡᱽ ᱵᱟᱹᱵᱩ ᱦᱚᱸ ᱟᱡᱟᱜ ᱥᱟᱢᱟᱱ ᱠᱚ ᱤᱫᱤ ᱠᱮᱫᱼᱟ᱾ ᱥᱟᱢᱟᱱ ᱫᱚ ᱤᱫᱤ ᱦᱩᱭᱩᱜ ᱠᱟᱱᱟ᱾ ᱦᱟᱸᱰᱮ ᱞᱟᱛᱟᱨ ᱛᱮ᱾ ᱤᱫᱤ ᱠᱮᱫᱼᱟ ᱠᱚ? ᱞᱟᱛᱟᱨ ᱛᱮ᱾ ᱟᱪᱪᱷᱟ, ᱪᱚᱞᱚ ᱛᱚᱵᱮ, ᱟᱢ ᱢᱤᱫᱴᱟᱝ ᱱᱚᱰᱮ ᱜᱚᱲᱚ ᱧᱚᱜ ᱤᱧ ᱛᱟᱞᱟᱝ ᱢᱮ᱾ ᱦᱳᱭ, ᱦᱳᱭ᱾ ᱚᱱᱟ ᱦᱚᱯᱚᱱᱟᱜ ᱥᱟᱵᱮ ᱛᱟᱞᱟᱝ᱾ ᱪᱚᱞᱚ᱾ ᱟᱫᱚ ᱛᱟᱵᱚᱱ ᱦᱟᱸᱜ ᱱᱤᱛᱚᱜ ᱫᱚ ᱱᱟᱜ ᱵᱷᱤᱛᱤᱨ ᱨᱮᱞᱮ ᱥᱮᱴᱤᱝ ᱮᱜᱼᱟ, ᱯᱩᱨᱟᱹ ᱱᱚᱣᱟ ᱨᱤᱦᱟᱨᱥᱮᱞ ᱦᱚᱞ ᱨᱮ᱾ ᱟᱫᱚ ᱱᱤᱛᱚᱜ ᱫᱚ ᱱᱟᱜ ᱡᱚᱛᱚ ᱞᱮ ᱪᱷᱩᱴᱤ ᱠᱟᱜ ᱠᱚᱣᱟ, ᱦᱮᱸ ᱪᱮ? ᱰᱟᱱᱥᱟᱨ ᱠᱚ, ᱟᱨᱴᱤᱥᱴ ᱠᱚ ᱡᱚᱛᱚ ᱵᱚᱱᱫ, ᱟᱯᱮ ᱫᱚ ᱟᱞᱮ ᱯᱚᱨᱮ ᱞᱮ ᱮᱦᱚᱵᱮᱜᱼᱟ᱾ ᱟᱫᱚ ᱱᱚᱛᱮ ᱨᱮ ᱵᱤᱨᱵᱷᱟᱱ ᱵᱟᱹᱵᱩ ᱯᱩᱨᱟᱹ ᱥᱟᱢᱟᱱ ᱨᱮᱰᱤ ᱪᱷᱩᱴᱟᱹᱣ ᱠᱟᱱᱟ, ᱟᱨ ᱤᱧᱟᱹᱜ ᱫᱚ ᱱᱟᱜ ᱱᱚᱣᱟᱧ ᱥᱮᱴᱤᱝ ᱟᱠᱟᱫᱼᱟ᱾ ᱤᱱᱟᱹ ᱦᱤᱞᱳᱜ ᱱᱟᱜ ᱡᱟᱦᱟᱸᱧ ᱟᱹᱜᱩ ᱟᱠᱟᱫ ᱫᱚ ᱵᱟᱹᱞᱤᱪᱚᱠ ᱠᱷᱚᱱᱟᱜ, ᱚᱱᱟ ᱫᱚ ᱱᱚᱣᱟ ᱠᱟᱱᱟ ᱱᱟᱜ, ᱦᱮᱸ ᱪᱮ? ᱟᱨ ᱱᱚᱣᱟ ᱥᱟᱞᱟᱜ ᱠᱟᱱᱮᱠᱴ ᱦᱩᱭ ᱠᱟᱱᱟ ᱱᱟᱜ, ᱱᱚᱣᱟ ᱫᱚ ᱠᱣᱟᱰ ᱯᱮᱰ ᱠᱚ ᱢᱮᱛᱟᱜᱼᱟ᱾ ᱱᱚᱜᱼᱚᱭ ᱛᱟᱨᱟᱱ ᱠᱣᱟᱰ ᱯᱮᱰ P30 ᱨᱮᱱᱟᱜ ᱠᱟᱱᱟ, ᱦᱮᱸ ᱪᱮ? ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱡᱚᱭᱮᱱᱴ ᱵᱟᱲᱟ ᱦᱩᱭ ᱞᱮᱱ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱯᱩᱨᱟᱹ ᱥᱟᱢᱟᱱ ᱠᱚᱞᱮ ᱥᱮᱴᱤᱝ ᱦᱩᱭ ᱟᱠᱟᱜᱼᱟ ᱟᱨ ᱴᱮᱥᱴᱤᱝ ᱦᱚᱸ ᱦᱩᱭ ᱟᱠᱟᱱᱟ᱾ ᱟᱫᱚ ᱱᱤᱛᱚᱜ ᱫᱚ ᱱᱟᱦᱟᱜ ᱥᱮᱨᱮᱧ ᱠᱚᱞᱮ ᱠᱚᱢᱯᱳᱡᱽ ᱦᱩᱭ ᱟᱠᱟᱜᱼᱟ᱾ ᱟᱫᱚ ᱠᱟᱹᱴᱤᱡ ᱟᱯᱮ ᱱᱟᱦᱟᱜ ᱱᱟᱥᱮᱱᱟᱜ ᱟᱸᱡᱚᱢ ᱦᱚᱪᱚ ᱦᱩᱭᱩᱜᱼᱟ, ᱦᱮᱸ ᱪᱮ? ᱛᱚ ᱱᱟᱥᱮᱱᱟᱜ ᱜᱮ ᱟᱸᱡᱚᱢ ᱧᱚᱜ ᱛᱟᱵᱚᱱ ᱯᱮ ᱪᱮᱫ ᱞᱮᱠᱟ ᱦᱩᱭ ᱟᱠᱟᱱᱟ᱾ ᱛᱚᱵᱮ ᱫᱮᱞᱟ ᱵᱟᱝ ᱰᱮᱨᱤ ᱠᱟᱛᱮ ᱥᱮᱨᱮᱧ ᱵᱚᱱ ᱟᱸᱡᱚᱢ ᱩᱛᱟᱹᱨ ᱞᱮᱜᱮ᱾ ᱥᱟᱶᱛᱮ ᱟᱢ ᱞᱤᱸᱜᱤ ᱢᱮᱥᱟᱭᱮᱱᱟ ᱤᱧᱟᱜ ᱚᱱᱛᱚᱨ ᱡᱤᱣᱤ ᱨᱮ᱾ ᱛᱟᱯᱚᱨᱮ ᱱᱚᱜᱼᱚ ᱱᱚᱝᱠᱟ ᱥᱮᱨᱮᱧ ᱯᱮ ᱟᱸᱡᱚᱢ ᱠᱮᱫ ᱛᱟᱵᱚᱣᱟ᱾ ᱛᱟᱯᱚᱨᱮ ᱟᱹᱰᱤ ᱩᱥᱟᱹᱨᱟ ᱱᱟᱦᱟᱜ ᱯᱷᱩᱞ ᱥᱮᱨᱮᱧ ᱦᱚᱸᱯᱮ ᱟᱸᱡᱚᱢ ᱧᱟᱢᱟ, ᱦᱮᱸ ᱪᱮ? ᱟᱫᱚ ᱱᱤᱛᱚᱜ ᱫᱚ ᱱᱟᱦᱟᱜ ᱟᱛᱨᱟ ᱵᱩᱫᱽ ᱨᱮᱜᱮ ᱯᱮ ᱟᱸᱡᱚᱢ ᱠᱮᱜᱼᱟ᱾ ᱛᱟᱯᱚᱨᱮ ᱱᱟᱦᱟᱜ ᱟᱫᱚ ᱱᱤᱛᱚᱜ ᱫᱚ ᱱᱟᱦᱟᱜ ᱡᱤᱞ ᱠᱚᱞᱮ ᱩᱛᱩ ᱟᱠᱟᱫᱼᱟ ᱪᱮ, ᱟᱫᱚ ᱡᱤᱞ ᱠᱚᱞᱮ ᱱᱟᱦᱟᱜ ᱞᱮ ᱡᱚᱢᱟ ᱱᱤᱛᱚᱜ ᱫᱚ᱾ ᱦᱟᱱᱛᱮ ᱨᱮ ᱨᱟᱹᱥᱩᱱ ᱠᱚᱠᱚ ᱠᱚᱴᱮᱡᱮᱫ ᱜᱮᱭᱟ ᱦᱟᱱᱠᱩ ᱵᱤᱴᱤ ᱛᱟᱠᱚ᱾ ᱨᱟᱹᱥᱩᱱ ᱠᱚ ᱠᱚᱴᱮᱡᱮᱜᱼᱟ᱾ ᱦᱮᱸ? ᱞᱟᱡ ᱠᱚᱠᱚ ᱫᱩᱦᱟᱹᱣᱮᱫ ᱦᱟᱱᱛᱮ ᱨᱮ᱾ ᱟᱫᱚ ᱱᱤᱛᱚᱜ ᱫᱚ ᱱᱟᱦᱟᱜ ᱡᱚᱢ ᱦᱩᱭᱩᱜᱼᱟ, ᱦᱮᱸ ᱪᱮ? ᱴᱷᱤᱠ ᱜᱮᱭᱟ ᱛᱟᱵᱚᱱ, ᱟᱞᱮ ᱞᱮ ᱡᱚᱢᱟ, ᱟᱨ ᱟᱯᱮ ᱡᱩᱫᱤ ᱵᱟᱯᱮ ᱡᱚᱢ ᱟᱠᱟᱫ ᱠᱷᱟᱱ ᱫᱚ ᱟᱯᱮ ᱦᱚᱸ ᱡᱚᱢ ᱯᱮ, ᱦᱮᱸ ᱪᱮ? ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾